ᱯᱩᱭᱞᱩ ᱨᱮ ᱥᱟᱱᱟᱢ ᱠᱚ ᱡᱚᱦᱟᱨ, ᱥᱟᱹᱜᱩᱱ ᱟᱛᱟᱝ ᱫᱟᱨᱟᱢ ᱤᱧ ᱥᱮᱫ ᱠᱷᱚᱱ᱾ ᱛᱚ ᱵᱚᱭᱦᱟ ᱠᱚ, ᱯᱩᱨᱩᱞᱤᱭᱟᱹ ᱰᱤᱥᱴᱤᱠ ᱡᱮ ᱚᱸᱰᱮ ᱵᱚᱨᱚ ᱯᱟᱛᱟ ᱢᱮᱞᱟ ᱛᱟᱦᱮᱸ ᱠᱟᱱᱟ᱾ ᱚᱱᱟ ᱵᱚᱨᱚ ᱯᱟᱛᱟ ᱢᱮᱞᱟ ᱨᱮ ᱟᱵᱚᱨᱮᱱ ᱥᱟᱱᱛᱟᱲ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤ ᱠᱚᱠᱚ ᱛᱟᱦᱮᱸ ᱠᱟᱱᱟ᱾ ᱟᱨ ᱚᱱᱟ ᱠᱚ ᱩᱱᱠᱩ ᱠᱟᱹᱢᱤ ᱠᱚ ᱥᱟᱶ ᱟᱨ ᱵᱮᱼᱵᱟᱹᱲᱤᱡ ᱚᱸᱰᱮ ᱨᱮᱱ ᱠᱚᱢᱤᱴᱤ ᱠᱚᱠᱚ ᱱᱟᱦᱟᱪᱟᱨ ᱠᱮᱜᱼᱟ᱾ ᱛᱚ ᱚᱱᱟ ᱵᱮᱼᱵᱟᱹᱲᱤᱡ ᱱᱟᱦᱟᱪᱟᱨ ᱨᱮ ᱩᱱᱠᱩ ᱠᱚᱢᱤᱴᱤ ᱩᱱᱠᱩ ᱱᱤᱭᱟᱹ ᱠᱚ ᱢᱮᱛᱟ ᱠᱚ ᱠᱮᱭᱟ ᱡᱮ ᱟᱯᱮ ᱯᱨᱚᱪᱟᱨ ᱯᱮ ᱦᱮᱡ ᱟᱠᱟᱱᱟ, ᱴᱷᱤᱠ ᱜᱮᱭᱟ, ᱠᱳᱭ ᱤᱭᱟᱹ ᱵᱟᱹᱱᱩᱜᱼᱟ᱾ ᱛᱚ ᱟᱯᱮ ᱡᱟᱦᱟᱸ ᱞᱮᱠᱟᱛᱮ ᱯᱨᱚᱪᱟᱨ ᱟᱯᱮ, ᱥᱟᱭᱤᱰ ᱨᱮ ᱯᱮ ᱥᱮ ᱵᱷᱤᱛᱨᱤ ᱨᱮᱯᱮ ᱵᱚᱞᱚᱜᱼᱟ ᱥᱮ ᱪᱮᱫ ᱞᱮᱠᱟ, ᱚᱱᱟ ᱫᱚ ᱩᱱᱠᱩ ᱡᱟᱦᱟᱸ ᱨᱮᱜᱮ ᱤᱭᱟᱹ ᱠᱟᱛᱮ ᱠᱚ ᱯᱨᱚᱪᱟᱨᱟ, ᱢᱟᱱᱮ ᱩᱱᱠᱩ ᱠᱤ ᱟᱢ ᱛᱚ ᱟᱢᱟᱜ ᱤᱭᱟᱹ ᱠᱚᱢᱤᱴᱤ ᱨᱮᱱᱟᱜ ᱤᱭᱟᱹ ᱡᱟᱦᱟᱸ ᱠᱟᱱ ᱛᱟᱢᱟ, ᱚᱱᱟ ᱛᱚ ᱵᱟᱝ ᱠᱚ ᱵᱟᱹᱲᱤᱡᱮᱫ ᱛᱟᱢᱟ᱾ ᱩᱱᱠᱩ ᱟᱨ ᱥᱟᱭᱤᱰ ᱠᱚᱨᱮ ᱥᱮ ᱟᱠᱚ ᱥᱩᱨ ᱛᱮᱠᱚ ᱪᱟᱞᱟᱜᱼᱟ, ᱩᱱᱠᱩ ᱦᱚᱲ ᱜᱮᱠᱚ ᱟᱠᱚᱣᱟᱜ ᱚᱱᱟ ᱡᱮ ᱵᱮᱱᱟᱣ ᱞᱮᱫᱼᱟ ᱠᱚ ᱚᱱᱟ ᱯᱨᱚᱪᱟᱨ ᱠᱟᱜᱚᱡᱽ, ᱚᱱᱟ ᱠᱚ ᱮᱢ ᱠᱚ ᱛᱟᱦᱮᱱᱟ᱾ ᱩᱱᱠᱩ ᱫᱚ ᱡᱚᱵᱚᱨᱡᱚᱥᱛᱤ ᱛᱤᱨᱮ ᱥᱟᱵ ᱠᱟᱛᱮᱫ ᱫᱚ ᱵᱟᱝ ᱠᱚ ᱮᱢᱮᱫ ᱠᱚ ᱛᱟᱦᱮᱱᱟ ᱟᱨ ᱠᱚ ᱰᱤᱥᱴᱟᱵᱮᱫ ᱠᱚ ᱛᱟᱦᱮᱱᱟ ᱢᱮᱱᱛᱮ᱾ ᱛᱚ ᱚᱱᱟ ᱵᱚᱨᱚ ᱯᱟᱛᱟ ᱨᱮᱱ ᱡᱟᱦᱟᱸ ᱠᱚᱢᱤᱴᱤ ᱠᱟᱱᱟ ᱠᱚ, ᱩᱱᱠᱩ ᱫᱚ ᱟᱹᱰᱤ ᱜᱮ ᱵᱷᱩᱞ ᱠᱚ ᱠᱟᱹᱢᱤ ᱠᱟᱫᱟ᱾ ᱪᱮᱫᱟᱜ ᱥᱮ ᱩᱱᱠᱩ ᱡᱟᱦᱟᱸ ᱯᱨᱚᱪᱟᱨ ᱠᱟᱜᱚᱡᱽ ᱛᱟᱦᱮᱸ ᱞᱮᱱ ᱛᱟᱠᱚᱣᱟ, ᱚᱱᱟ ᱩᱱᱠᱩ ᱢᱤᱫᱴᱮᱱ ᱠᱟᱛᱮ ᱠᱚ ᱨᱮᱡ ᱠᱮᱫ ᱠᱚᱣᱟ ᱟᱨ 100 ᱦᱚᱲᱟᱜ ᱢᱤᱫᱴᱷᱮᱱ ᱠᱚ ᱡᱟᱣᱨᱟ ᱠᱮᱫ ᱛᱟᱠᱚᱣᱟ᱾ ᱟᱨ ᱡᱟᱣᱨᱟ ᱠᱮ ᱵᱟᱫᱽ ᱩᱱᱠᱩ ᱚᱱᱟ ᱠᱚ ᱡᱩᱸᱰᱤᱭᱟᱫᱟ, ᱵᱚᱨᱚ ᱯᱟᱛᱟ ᱨᱮᱱ ᱡᱟᱦᱟᱸ ᱠᱚᱢᱤᱴᱤ ᱠᱚ ᱛᱟᱦᱮᱸ ᱠᱟᱱᱟ ᱩᱱᱠᱩ᱾ ᱛᱚ ᱩᱱᱠᱩ ᱱᱚᱣᱟ ᱜᱮ ᱵᱷᱩᱞ ᱠᱟᱱ ᱛᱟᱠᱚᱣᱟ ᱡᱮ ᱩᱱᱠᱩ ᱨᱮᱡ ᱠᱮᱫ ᱠᱚᱣᱟ ᱠᱚ ᱟᱨ ᱠᱚ ᱡᱩᱸᱰᱤᱭᱟᱫ ᱛᱟᱠᱚᱣᱟ᱾ ᱚᱱᱟ ᱞᱟᱹᱜᱤᱫ ᱛᱮ ᱩᱱᱠᱩ ᱞᱟᱹᱜᱤᱫ ᱛᱮ ᱠᱟᱹᱱᱩᱱ ᱠᱟᱨᱣᱟᱭ ᱦᱩᱭ ᱪᱟᱹᱦᱤ᱾ ᱟᱨ ᱡᱟᱦᱟᱸ ᱱᱚᱝᱠᱟ ᱥᱟᱱᱛᱟᱲ ᱟᱹᱫᱤᱵᱟᱹᱥᱤ ᱞᱟᱹᱜᱤᱫ ᱥᱮᱸᱜᱮᱞ ᱚᱵᱷᱤᱭᱟᱱᱮ ᱠᱟᱹᱢᱤ ᱠᱟᱱᱟ, ᱚᱱᱟ ᱫᱚ ᱟᱹᱰᱤ ᱱᱟᱯᱟᱭ ᱠᱟᱹᱢᱤ ᱠᱟᱱ ᱛᱟᱭ ᱜᱮᱭᱟ᱾ ᱤᱧ ᱟᱹᱰᱤ ᱥᱟᱨᱦᱟᱣ ᱛᱟᱭᱟᱹᱧ᱾ ᱩᱱᱤᱭᱟᱜ ᱵᱷᱩᱞ ᱠᱟᱹᱢᱤ ᱫᱚ ᱵᱟᱝ ᱠᱟᱱᱟ, ᱱᱟᱯᱟᱭ ᱰᱟᱦᱟᱨ ᱟᱨ ᱢᱟᱲᱟᱝ ᱥᱮᱱ ᱪᱟᱞᱟᱜ ᱞᱟᱹᱜᱤᱫ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱵᱚᱨᱮᱱ ᱠᱟᱹᱢᱤ ᱠᱚ ᱩᱱᱠᱩ ᱱᱟᱯᱟᱭ ᱞᱟᱜ ᱠᱚ ᱠᱟᱹᱢᱤᱭᱮᱫᱟ᱾ ᱟᱨ ᱧᱮᱞ ᱯᱮ, ᱵᱟᱝᱠᱷᱟᱱ ᱫᱚ ᱵᱟᱝ ᱠᱚ ᱨᱟᱠᱟᱵᱟ ᱚᱠᱚᱭ ᱦᱚᱸ᱾ ᱟᱵᱚ ᱱᱚᱣᱟ ᱡᱷᱟᱲᱠᱷᱚᱸᱰ ᱫᱤᱥᱚᱢ ᱨᱮᱵᱚᱱ ᱧᱮᱞ ᱫᱟᱲᱮᱭᱟᱜ ᱠᱟᱱᱟ, ᱟᱵᱚ ᱡᱟᱦᱟᱸ ᱟᱵᱚᱣᱟᱜ ᱵᱷᱟᱥᱟ ᱞᱤᱯᱤ ᱛᱟᱦᱮᱱ ᱛᱩᱞᱩᱡ ᱟᱵᱚᱣᱟᱜ ᱵᱷᱟᱥᱟ ᱪᱤᱠᱟᱹ ᱵᱟᱭ ᱵᱮᱱᱟᱜ ᱠᱟᱱᱟ? ᱛᱚ ᱱᱚᱣᱟ ᱪᱮᱛᱟᱱ ᱨᱮ ᱨᱟᱠᱟᱵᱟᱭ ᱚᱠᱚᱭ? ᱟᱵᱚᱨᱮᱱ ᱢᱮᱱᱟᱭᱟ ᱛᱚ ᱦᱮᱢᱚᱱᱛ ᱥᱚᱨᱮᱱ, ᱛᱚ ᱩᱱᱤ ᱦᱚᱸ ᱥᱚᱵ ᱤᱭᱟᱹ ᱠᱟᱛᱮ ᱪᱟᱞᱟᱜ ᱠᱟᱱᱟ ᱥᱮ ᱥᱚᱵ ᱴᱷᱮᱱ ᱵᱟᱭ ᱥᱟᱞᱟ ᱜᱚᱴᱟ ᱞᱮᱠᱷᱟᱱ ᱫᱚ ᱱᱚᱣᱟ ᱦᱚᱸ ᱪᱮᱛᱟᱱ ᱪᱤᱠᱟᱹᱭ ᱨᱟᱠᱟᱵᱟ? ᱩᱱᱤᱭᱟᱜ ᱦᱚᱸ ᱚᱱᱟ ᱫᱚ ᱵᱷᱩᱞ ᱫᱚ ᱵᱟᱹᱱᱩᱜ ᱛᱟᱭᱟ᱾ ᱟᱨ ᱟᱵᱚ ᱱᱚᱝᱠᱟ ᱥᱟᱱᱟᱢ ᱟᱹᱫᱤᱵᱟᱹᱥᱤ ᱥᱟᱱᱛᱟᱲ ᱠᱚ ᱢᱤᱫ ᱥᱟᱶᱛᱮ ᱡᱩᱢᱤᱫ ᱠᱟᱛᱮ ᱵᱚᱱ ᱡᱟᱦᱟᱸ ᱵᱚᱱ ᱢᱮᱱᱟ, ᱢᱮᱱᱠᱷᱟᱱ ᱚᱱᱟ ᱫᱚ ᱟᱥᱟᱱ ᱛᱮᱜᱮ ᱦᱩᱭᱩᱜᱼᱟ᱾ ᱟᱨ ᱚᱱᱟ ᱦᱩᱭ ᱞᱟᱹᱜᱤᱫ ᱛᱮ ᱫᱮᱨᱤ ᱦᱚᱸ ᱵᱟᱭ ᱞᱟᱜᱟᱜᱼᱟ, ᱟᱹᱰᱤ ᱞᱚᱜᱚᱱ ᱜᱮ ᱦᱩᱭᱩᱜᱼᱟ᱾ ᱢᱮᱱᱠᱷᱟᱱ ᱮᱠᱟᱞ ᱡᱩᱢᱤᱫ ᱞᱟᱹᱠᱛᱤ ᱠᱟᱱᱟ᱾ ᱡᱩᱢᱤᱫ ᱵᱟᱝ ᱦᱩᱭᱩᱜᱼᱟ ᱛᱚ ᱪᱮᱫ ᱦᱚᱸ ᱵᱟᱝ ᱦᱩᱭᱩᱜᱼᱟ᱾ ᱱᱚᱣᱟ ᱫᱚ ᱵᱟᱰᱟᱭ ᱫᱚᱦᱚ ᱠᱟᱛᱟ ᱵᱚᱱᱟᱯᱮ᱾ ᱥᱟᱱᱟᱢ ᱵᱚᱭᱦᱟ ᱠᱚᱴᱷᱮᱱ ᱤᱧ ᱱᱮᱦᱚᱨᱤᱧ ᱫᱚᱦᱚᱭᱮᱫᱟ ᱱᱤᱭᱟᱹᱜᱮ, ᱟᱵᱚ ᱡᱟᱦᱟᱱᱟᱜ ᱧᱟᱢ ᱞᱟᱹᱜᱤᱫ ᱜᱮ ᱟᱹᱰᱤ ᱡᱩᱢᱤᱫ ᱞᱟᱹᱠᱛᱤ ᱠᱟᱱᱟ᱾ ᱡᱩᱢᱤᱫ ᱞᱮᱱᱠᱷᱟᱱ ᱡᱟᱦᱟᱱᱟᱜ ᱟᱵᱚ ᱞᱟᱹᱠᱛᱤ ᱠᱟᱱ ᱛᱟᱵᱚᱱᱟ, ᱚᱱᱟ ᱧᱟᱢ ᱨᱮ ᱩᱱᱟᱹᱜ ᱴᱟᱭᱤᱢ ᱵᱟᱭ ᱞᱟᱜᱟᱜᱼᱟ, ᱠᱚᱢ ᱴᱟᱭᱤᱢ ᱨᱮᱜᱮ ᱦᱩᱭ ᱫᱟᱲᱮᱭᱟᱜᱼᱟ ᱟᱵᱚᱣᱟᱜ ᱚᱱᱟ᱾ ᱟᱨ ᱵᱚᱨᱚ ᱯᱟᱛᱟ ᱨᱮᱱ ᱠᱚᱢᱤᱴᱤ ᱨᱮᱱ ᱞᱟᱹᱜᱤᱫ ᱱᱤᱭᱟᱹᱜᱤᱧ ᱢᱮᱱᱟ, ᱩᱱᱠᱩ ᱞᱟᱹᱜᱤᱫ ᱡᱚᱞᱫ ᱥᱮ ᱡᱚᱞᱫ ᱤᱭᱟᱹ ᱠᱟᱹᱱᱩᱱ ᱠᱟᱨᱣᱟᱭ ᱦᱩᱭᱩᱜ ᱫᱚᱨᱠᱟᱨ᱾ ᱢᱟ ᱤᱱᱟᱹᱠᱷᱟᱱ ᱡᱚᱦᱟᱨ ᱥᱟᱱᱟᱢ ᱠᱚ, ᱢᱩᱪᱟᱹᱫ ᱡᱚᱦᱟᱨ᱾